ᱟᱨ ᱢᱚᱫᱚᱱ ᱫᱟ, ᱪᱮᱫ ᱞᱮᱠᱟ? ᱞᱟᱡ ᱮᱢ ᱠᱚᱢ ᱜᱮᱭᱟ ᱛᱚ? ᱞᱟᱡ ᱠᱚᱢ ᱦᱩᱭᱩᱜ ᱜᱮᱭᱟ᱾ ᱪᱮᱫ, ᱵᱮᱸᱜᱟᱲᱮᱢ ᱨᱟᱯᱟᱜ ᱠᱟᱜᱼᱟ? ᱦᱮᱸ᱾ ᱵᱮᱸᱜᱟᱲ ᱨᱟᱯᱟᱜ ᱠᱟᱜᱼᱟ᱾ ᱥᱟᱱᱟᱢ ᱠᱚᱜᱮ ᱡᱚᱦᱟᱨ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱦᱟᱜ ᱱᱟᱯᱟᱭ ᱨᱮᱜᱮ ᱢᱤᱱᱟᱹᱧᱟ ᱱᱤᱛᱚᱜ ᱫᱚ᱾ ᱟᱨ ᱵᱟᱨ ᱯᱮ ᱫᱤᱱ ᱢᱟᱲᱟᱝ ᱫᱚ ᱱᱟᱦᱟᱜ ᱤᱧ ᱦᱚᱸ ᱱᱟᱯᱟᱭ ᱨᱮ ᱵᱟᱹᱧ ᱛᱟᱦᱮᱸ ᱞᱮᱱᱟ, ᱟᱹᱰᱤ ᱥᱚᱠᱛᱚᱧ ᱠᱷᱩᱵᱽᱨᱟᱹᱣ ᱜᱚᱫ ᱞᱮᱱᱟ ᱠᱷᱩᱜ ᱢᱟᱸᱫᱟ ᱛᱮ ᱱᱟᱦᱟᱜ᱾ ᱟᱨ ᱠᱷᱩᱜ ᱢᱟᱸᱫᱟ ᱛᱮ ᱟᱹᱰᱤ ᱥᱚᱠᱛᱚ ᱠᱷᱩᱵᱽᱨᱟᱹᱣ ᱤᱫᱤ ᱛᱮ ᱱᱟᱦᱟᱜ ᱤᱧ ᱚᱠᱟ ᱨᱮᱦᱚᱸ ᱵᱚᱞ ᱮᱱᱮᱡ ᱦᱚᱸ ᱵᱟᱹᱧ ᱥᱮᱱ ᱟᱠᱟᱱᱟ ᱟᱨ ᱚᱠᱟ ᱨᱮᱦᱚᱸ ᱟᱞᱮ ᱟᱹᱛᱩ ᱜᱚᱰᱟ ᱦᱚᱸ ᱯᱨᱮᱠᱴᱤᱥ ᱦᱚᱸ ᱵᱟᱹᱧ ᱥᱮᱱ ᱟᱠᱟᱱᱟ᱾ ᱟᱫᱚ ᱛᱮᱦᱮᱧ ᱫᱚ ᱱᱟᱦᱟᱜ ᱴᱷᱤᱠ ᱫᱷᱟᱨᱟᱧ ᱵᱩᱡᱷᱟᱹᱣᱮᱫᱼᱟ, ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱢᱮᱱᱮᱫᱼᱟ ᱛᱮᱦᱮᱧ ᱫᱚ ᱟᱞᱮ ᱟᱹᱛᱩ ᱜᱚᱰᱟ ᱥᱮᱫ ᱯᱨᱮᱠᱴᱤᱥ ᱤᱧ ᱥᱮᱱᱚᱜᱼᱟ᱾ ᱟᱨ ᱚᱱᱮ ᱚᱱᱠᱟ ᱠᱷᱩᱜ ᱢᱟᱸᱫᱟ ᱠᱚᱦᱚᱸ ᱴᱟᱴᱠᱟ ᱫᱷᱟᱨᱟ ᱜᱮ ᱧᱟᱢ ᱠᱤᱫᱤᱧᱟ, ᱟᱹᱰᱤ ᱥᱚᱠᱛᱚᱧ ᱠᱷᱩᱵᱽᱨᱟᱹᱣ ᱜᱚᱫ ᱞᱮᱱᱟ᱾ ᱟᱫᱚᱧ ᱢᱮᱱᱮᱫᱼᱟ ᱠᱷᱩᱜ ᱢᱟᱸᱫᱟ ᱫᱚ ᱱᱟᱦᱟᱜ ᱪᱟᱵᱟᱜᱼᱟ ᱱᱟᱦᱟᱜ, ᱤᱧ ᱢᱮᱱᱮᱫᱼᱟ ᱠᱷᱩᱜ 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 ᱛᱮᱜᱮ ᱱᱟᱦᱟᱜ ᱤᱧ ᱪᱟᱵᱟᱭᱟ᱾ ᱟᱨ ᱥᱮᱫᱟᱭ ᱦᱚᱲ ᱞᱮᱠᱟ, ᱥᱮᱫᱟᱭ ᱦᱚᱲ ᱫᱚ ᱠᱷᱩᱜ ᱢᱟᱸᱫᱟ ᱠᱚ ᱡᱟᱦᱟᱸ ᱞᱮᱠᱟ ᱵᱟᱠᱚ ᱠᱷᱟᱹᱛᱤᱨᱟᱜ ᱛᱟᱦᱮᱸᱫ, ᱠᱷᱩᱜ ᱢᱟᱸᱫᱟ ᱠᱚᱫᱚ ᱠᱷᱩᱜ ᱠᱷᱩᱜ ᱠᱚᱛᱮ ᱜᱮᱠᱚ ᱪᱟᱵᱟᱭᱟ᱾ ᱟᱫᱚ ᱤᱧ ᱦᱚᱸᱧ ᱢᱮᱱᱮᱫᱼᱟ ᱱᱟᱦᱟᱜ ᱚᱱᱠᱟ ᱜᱮ ᱱᱟᱦᱟᱜ ᱪᱟᱵᱟᱜᱼᱟ᱾ ᱟᱫᱚ ᱤᱧᱟᱹᱜ ᱫᱚ ᱵᱟᱭ ᱪᱟᱵᱟ ᱞᱮᱱᱟ, ᱨᱟᱱ ᱡᱚᱢ ᱦᱩᱭᱟᱫᱤᱧ ᱜᱮᱭᱟ᱾ ᱨᱟᱱ ᱡᱚᱢ ᱠᱟᱛᱮᱫ ᱱᱟᱦᱟᱜ ᱱᱤᱛᱚᱜ ᱫᱚ ᱪᱟᱵᱟ ᱵᱟᱲᱟ ᱧᱚᱜ ᱟᱠᱟᱱᱟ ᱠᱷᱩᱜ ᱢᱟᱸᱫᱟ ᱠᱚ᱾ ᱟᱨ ᱱᱤᱛᱚᱜ ᱫᱚ ᱱᱟᱦᱟᱜ ᱵᱮᱥ ᱵᱟᱲᱟ ᱜᱮ ᱱᱟᱦᱟᱜ ᱤᱧ ᱵᱩᱡᱷᱟᱹᱣᱮᱫᱼᱟ᱾ ᱟᱫᱚᱧ ᱢᱮᱱᱮᱫᱼᱟ ᱦᱟᱯᱮ ᱥᱮᱛᱟᱜ ᱟᱞᱮ ᱟᱹᱛᱩ ᱜᱚᱰᱟ ᱥᱮᱫ ᱯᱨᱮᱠᱴᱤᱥ ᱤᱧ ᱥᱮᱱ ᱧᱚᱜᱚᱜᱼᱟ᱾ ᱟᱯᱱᱟᱨ ᱢᱟ ᱵᱚᱞ ᱮᱱᱮᱡ ᱦᱚᱲ, ᱮᱱᱠᱷᱟᱱ ᱱᱟᱥᱮᱱᱟᱜ ᱵᱟᱢ ᱫᱟᱹᱲ ᱵᱟᱲᱟ ᱞᱮᱠᱷᱟᱱ ᱦᱚᱲᱢᱚ ᱠᱚᱦᱚᱸ ᱴᱷᱤᱠ ᱜᱮ ᱵᱟᱭ ᱵᱩᱡᱷᱟᱹᱜᱼᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱱᱤᱛᱚᱜ ᱜᱚᱰᱟ ᱥᱮᱫ ᱤᱧ ᱥᱮᱱᱚᱜᱼᱟ᱾ ᱟᱨ ᱟᱞᱮ ᱥᱮᱫ ᱫᱚ ᱱᱟᱦᱟᱜ ᱥᱮᱛᱟᱜ ᱴᱟᱭᱤᱢ ᱠᱚ, ᱢᱟᱱᱮ ᱱᱤᱛᱚᱜ ᱫᱚ ᱱᱟᱦᱟᱜ ᱟᱹᱰᱤ ᱥᱚᱠᱛᱚ ᱨᱟᱵᱟᱝ ᱜᱮ ᱵᱩᱡᱷᱟᱹᱜ ᱠᱟᱱᱟ ᱟᱞᱮ ᱥᱮᱫ ᱫᱚ᱾ ᱟᱨ ᱰᱤᱥᱮᱢᱵᱚᱨ ᱢᱟᱥ ᱢᱟ ᱱᱟᱦᱟᱜ ᱟᱨᱦᱚᱸ ᱛᱟᱹᱦᱩ ᱨᱟᱵᱟᱝᱟ, ᱚᱸᱰᱮ ᱰᱤᱥᱮᱢᱵᱚᱨ ᱢᱟᱥ ᱢᱟ ᱱᱟᱦᱟᱜ ᱯᱩᱨᱟᱹ ᱠᱟᱱ ᱠᱟᱱᱟ᱾ ᱟᱨ ᱟᱯᱮ ᱥᱮᱫ ᱜᱮ ᱱᱟᱦᱟᱜ ᱪᱮᱫ ᱞᱮᱠᱟ ᱨᱟᱵᱟᱝ ᱠᱚ ᱵᱩᱡᱷᱟᱹᱜ ᱠᱟᱱᱟ ᱪᱮ ᱵᱟᱝ, ᱞᱟᱹᱭ ᱯᱮ ᱱᱟᱦᱟᱜ᱾ ᱟᱨ ᱚᱱᱮ ᱚᱱᱠᱟ ᱱᱟᱦᱟᱜ ᱛᱮᱦᱮᱧ ᱫᱚ ᱱᱟᱦᱟᱜ ᱴᱷᱤᱠ ᱫᱷᱟᱨᱟᱧ ᱵᱩᱡᱷᱟᱹᱣᱮᱫᱼᱟ᱾ ᱟᱫᱚᱧ ᱢᱮᱱᱮᱫᱼᱟ ᱦᱟᱯᱮ ᱜᱚᱰᱟ ᱥᱮᱫ ᱠᱚᱧ ᱦᱤᱨᱤ ᱵᱟᱲᱟ ᱧᱚᱜᱟᱹᱧ ᱢᱮᱱᱮᱫᱼᱟ, ᱟᱹᱰᱤ ᱫᱤᱱ ᱦᱩᱭᱩᱜ ᱠᱟᱱᱟ ᱵᱟᱹᱧ ᱦᱤᱨᱤ ᱟᱠᱟᱫᱼᱟ᱾ ᱦᱟᱱᱟ ᱵᱤᱨᱥᱟ ᱴᱨᱚᱯᱷᱤ ᱴᱟᱴᱟᱧ ᱥᱮᱱ ᱞᱮᱱᱟ ᱛᱟᱦᱮᱸᱫ, ᱮᱱᱠᱷᱟᱱ ᱱᱚᱣᱟ ᱢᱟᱲᱟᱝ ᱵᱷᱤᱰᱤᱭᱳ ᱨᱮ ᱡᱟᱦᱟᱸᱧ ᱫᱮᱠᱷᱟᱣᱟᱫ ᱯᱮᱭᱟ ᱛᱟᱦᱮᱸᱫ ᱵᱤᱨᱥᱟ ᱴᱨᱚᱯᱷᱤ ᱴᱟᱴᱟ, ᱮᱸᱰᱮ ᱠᱷᱚᱱᱟᱜ ᱦᱮᱡ ᱠᱟᱛᱮᱫ ᱜᱮ ᱱᱟᱦᱟᱜ ᱠᱷᱩᱜ ᱢᱟᱸᱫᱟ ᱫᱚ ᱱᱟᱦᱟᱜ ᱧᱟᱢ ᱟᱠᱟᱫᱤᱧᱟ᱾ ᱟᱨ ᱱᱤᱛᱚᱜ ᱫᱚ ᱱᱟᱦᱟᱜ ᱨᱟᱱ ᱠᱚ ᱡᱚᱢ ᱵᱟᱲᱟ ᱠᱟᱛᱮᱫ ᱴᱷᱤᱠ ᱫᱷᱟᱨᱟᱧ ᱵᱩᱡᱷᱟᱹᱣᱮᱫᱼᱟ᱾ ᱟᱨ ᱠᱷᱩᱜ ᱢᱟᱸᱫᱟᱜ ᱠᱟᱱ ᱫᱚ ᱱᱟᱦᱟᱜ ᱤᱧ, ᱚᱱᱟ ᱦᱤᱥᱟᱹᱵ ᱛᱮ ᱱᱟᱦᱟᱜ ᱤᱧ ᱟᱭᱳ ᱫᱚ ᱫᱟᱜ ᱮ ᱞᱚᱞᱚᱣᱟᱹᱧ ᱠᱟᱱᱟ᱾ ᱥᱮᱛᱟᱜ ᱟᱹᱭᱩᱵ ᱱᱟᱦᱟᱜ ᱞᱚᱞᱚ ᱫᱟᱜ ᱜᱤᱧ ᱧᱩᱭᱮᱫᱼᱟ ᱤᱧ ᱫᱚ᱾ ᱟᱨ ᱱᱮᱛᱟᱨ ᱨᱟᱵᱟᱝ ᱦᱚᱸ ᱨᱟᱵᱟᱝ ᱫᱤᱱ ᱠᱟᱱᱟ ᱪᱮ, ᱟᱨ ᱱᱮᱛᱟᱨ ᱠᱷᱩᱜ ᱢᱟᱸᱫᱟ ᱠᱚᱦᱚᱸ ᱞᱚᱜᱚᱱ ᱵᱟᱭ ᱪᱟᱵᱟᱜᱼᱟ᱾ ᱮᱱᱠᱷᱟᱱ ᱤᱧ ᱟᱭᱳ ᱫᱚ ᱥᱮᱛᱟᱜ ᱟᱹᱭᱩᱵ ᱱᱟᱦᱟᱜ ᱫᱟᱜ ᱮ ᱞᱚᱞᱚᱣᱟᱹᱧ ᱠᱟᱱᱟ, ᱞᱚᱞᱚ ᱫᱟᱜ ᱜᱤᱧ ᱧᱩᱭᱮᱫᱼᱟ, ᱩᱨᱜᱩᱢ ᱫᱟᱜ ᱜᱮ᱾ ᱟᱨ ᱱᱤᱛᱚᱜ ᱱᱟᱦᱟᱜ ᱫᱟᱜ ᱠᱚ ᱧᱩ ᱵᱟᱲᱟ ᱠᱟᱛᱮᱫ ᱱᱟᱦᱟᱜ ᱜᱚᱰᱟ ᱥᱮᱫ ᱤᱧ ᱥᱮᱱᱚᱜᱼᱟ᱾ ᱟᱨ ᱚᱱᱟ ᱱᱟᱦᱟᱜ ᱰᱮᱠᱪᱤ ᱱᱟᱦᱟᱜ ᱯᱮ ᱧᱮᱞᱮᱫᱼᱟ, ᱚᱱᱟ ᱰᱮᱠᱪᱤ ᱨᱮᱫᱚ ᱤᱧ ᱟᱭᱳ ᱱᱟᱦᱟᱜ ᱫᱟᱜ ᱮ ᱞᱚᱞᱚ ᱟᱠᱟᱫᱼᱟ᱾ ᱞᱚᱞᱚ ᱠᱟᱛᱮᱫ ᱱᱟᱦᱟᱜ ᱠᱷᱟᱹᱨᱟᱹᱭ ᱥᱮᱫ ᱮ ᱥᱮᱱ ᱟᱠᱟᱱᱟ, ᱤᱧ ᱵᱟᱵᱟ ᱦᱚᱱᱛᱮ ᱠᱷᱟᱹᱨᱟᱹᱭ ᱥᱮᱫ ᱮ ᱥᱮᱱ ᱟᱠᱟᱱᱟ᱾ ᱟᱫᱚ ᱤᱧ ᱦᱚᱸ ᱱᱟᱦᱟᱜ ᱚᱱᱠᱟ ᱵᱮᱥ ᱵᱟᱲᱟ ᱵᱟᱝ ᱛᱮ ᱱᱟᱦᱟᱜ ᱚᱲᱟᱜ ᱠᱚᱨᱮ ᱠᱟᱹᱢᱤ ᱵᱟᱲᱟ ᱠᱚᱦᱚᱸ ᱚᱱᱠᱟ ᱵᱟᱹᱧ ᱜᱚᱲᱚ ᱟᱠᱟᱫ ᱠᱚᱣᱟ᱾ ᱟᱨ ᱤᱧᱟᱹᱜ ᱦᱚᱲᱢᱚ ᱦᱚᱸ ᱱᱟᱦᱟᱜ ᱴᱷᱤᱠ ᱵᱟᱝ ᱤᱫᱤ ᱛᱮ ᱱᱟᱦᱟᱜ, ᱟᱫᱚ ᱤᱧᱟᱹᱜ ᱦᱚᱲᱢᱚ ᱠᱚ ᱱᱟᱦᱟᱜ ᱴᱷᱤᱠ ᱤᱫᱤ ᱠᱷᱟᱱ ᱱᱟᱦᱟᱜ ᱱᱤᱛᱚᱜ ᱠᱟᱹᱢᱤ ᱥᱤᱡᱮᱱ ᱠᱟᱱᱟ, ᱠᱟᱹᱢᱤ ᱠᱚ ᱱᱟᱦᱟᱜ ᱜᱚᱲᱚ ᱵᱟᱲᱟ ᱦᱩᱭᱩᱜᱼᱟ᱾ ᱟᱨ ᱦᱚᱲᱢᱚ ᱠᱚ ᱴᱷᱤᱠ ᱵᱟᱝ ᱤᱫᱤ ᱛᱮ ᱱᱟᱦᱟᱜ ᱵᱚᱞ ᱮᱱᱮᱡ ᱠᱚ ᱵᱟᱹᱧ ᱥᱮᱱ ᱟᱠᱟᱱᱟ᱾ ᱟᱫᱚ ᱴᱷᱤᱠ ᱜᱮᱭᱟ, ᱱᱤᱛᱚᱜ ᱢᱟ ᱱᱟᱦᱟᱜ ᱦᱚᱲᱢᱚ ᱠᱚ ᱱᱟᱦᱟᱜ ᱵᱮᱥ ᱫᱷᱟᱨᱟᱧ ᱵᱩᱡᱷᱟᱹᱣᱮᱫᱼᱟ᱾ ᱟᱫᱚ ᱱᱤᱛᱚᱜ ᱜᱚᱰᱟ ᱥᱮᱫ ᱤᱧ ᱥᱮᱱ ᱵᱟᱲᱟ ᱦᱮᱡ ᱧᱚᱜᱚᱜᱼᱟ᱾ ᱟᱨ ᱚᱰᱚᱠ ᱦᱩᱭ ᱟᱠᱟᱱᱟ ᱱᱤᱛᱚᱜ ᱫᱚ ᱱᱟᱦᱟᱜ ᱯᱨᱮᱠᱴᱤᱥ, ᱟᱨ ᱟᱹᱰᱤ ᱥᱚᱠᱛᱚ ᱨᱟᱵᱟᱝ ᱜᱮ ᱵᱩᱡᱷᱟᱹᱜ ᱠᱟᱱᱟ ᱟᱞᱮ ᱥᱮᱫ ᱫᱚ᱾ ᱟᱨ ᱠᱤᱪᱷᱩ ᱫᱤᱱ ᱠᱷᱟᱱ ᱜᱮ ᱱᱟᱦᱟᱜ ᱠᱟᱱᱠᱟᱱᱟᱣ ᱨᱟᱵᱟᱝ ᱵᱩᱡᱷᱟᱹᱜᱼᱟ ᱱᱟᱦᱟᱜ᱾ ᱟᱞᱮ ᱟᱹᱛᱩ ᱠᱚ ᱟᱹᱰᱤ ᱪᱮᱦᱨᱟ ᱧᱮᱞᱚᱜ ᱠᱟᱱᱟ ᱱᱤᱛᱚᱜ ᱥᱮᱛᱟᱜ ᱵᱮᱲᱟ᱾ ᱱᱚᱜᱼᱚ ᱱᱚᱝᱠᱟ᱾ ᱟᱨ ᱱᱚᱜᱼᱚᱭ ᱱᱟᱦᱟᱜ ᱜᱚᱰᱟ ᱥᱮᱱᱚᱜ ᱦᱚᱨ ᱱᱟᱦᱟᱜ ᱟᱞᱮ ᱟᱹᱛᱩ ᱰᱩᱝᱨᱤ ᱧᱟᱢᱚᱜᱼᱟ ᱱᱟᱦᱟᱜ ᱱᱚᱰᱮ ᱫᱚ᱾ ᱰᱩᱝᱨᱤ, ᱤᱱᱟᱹ ᱯᱚᱨᱮ ᱱᱟᱦᱟᱜ ᱡᱟᱦᱮᱨ, ᱤᱱᱟᱹ ᱯᱚᱨᱮ ᱱᱟᱦᱟᱜ ᱟᱞᱮ ᱟᱹᱛᱩ ᱜᱚᱰᱟ᱾ ᱪᱮᱞᱮ ᱵᱚ? ᱟᱹᱰᱤ ᱞᱚᱜᱚᱱᱮᱢ ᱨᱩᱣᱟᱹᱲᱮᱱ ᱫᱚ᱾ ᱦᱟᱱᱛᱮ ᱵᱚᱠᱟᱢ ᱪᱟᱞᱟᱣ᱾ ᱟᱨ ᱱᱚᱜᱼᱚᱭ ᱱᱟᱦᱟᱜ ᱟᱞᱮ ᱟᱹᱛᱩ ᱰᱩᱝᱨᱤ᱾ ᱟᱞᱮ ᱟᱹᱛᱩ ᱜᱚᱰᱟ ᱥᱮᱴᱮᱨ ᱦᱩᱭ ᱜᱚᱫ ᱮᱱᱟ᱾ ᱟᱨ ᱱᱤᱛᱚᱜ ᱫᱚ ᱱᱟᱦᱟᱜ ᱜᱚᱰᱟ ᱥᱮᱴᱮᱨ ᱦᱩᱭ ᱟᱠᱟᱱᱟ, ᱟᱨ ᱱᱤᱛᱚᱜ ᱥᱟᱯᱲᱟᱣ ᱵᱟᱲᱟᱭᱮᱱᱟ ᱱᱟᱦᱟᱜ ᱤᱧ, ᱟᱨ ᱱᱤᱛᱚᱜ ᱜᱚᱰᱟ ᱨᱮ ᱫᱟᱹᱲ ᱵᱟᱲᱟ ᱧᱚᱜ ᱦᱩᱭᱩᱜᱼᱟ᱾ ᱟᱨ ᱛᱤᱱᱟᱹᱜ ᱜᱟᱱ ᱠᱚᱲᱟ ᱠᱚᱫᱚ ᱱᱟᱦᱟᱜ ᱢᱟᱲᱟᱝ ᱨᱮ ᱦᱮᱡ ᱠᱟᱛᱮᱫ ᱱᱟᱦᱟᱜ ᱩᱱᱠᱩ ᱯᱨᱮᱠᱴᱤᱥ ᱠᱚ ᱪᱟᱹᱞᱩ ᱟᱠᱟᱫᱼᱟ ᱱᱟᱦᱟᱜ, ᱟᱨ ᱤᱧ ᱫᱚ ᱱᱟᱦᱟᱜ ᱠᱤᱪᱷᱤ ᱛᱮᱦᱮᱧ ᱫᱚᱧ ᱞᱮᱴ ᱧᱚᱜ ᱮᱱᱟ᱾ ᱟᱨ ᱛᱮᱦᱮᱧ ᱫᱚ ᱱᱟᱦᱟᱜ ᱠᱚ ᱦᱮᱡ ᱟᱠᱟᱱᱟ ᱠᱤᱪᱷᱤ ᱚᱱᱠᱟ ᱰᱷᱮᱨ ᱫᱷᱟᱨᱟ ᱜᱮ ᱱᱟᱦᱟᱜ, ᱚᱱᱠᱟ 7-8 ᱡᱚᱱ ᱜᱟᱱ ᱱᱟᱦᱟᱜ ᱠᱚ ᱦᱮᱡ ᱟᱠᱟᱱᱟ ᱠᱚᱲᱟ ᱠᱚ᱾ ᱟᱨ ᱟᱞᱮ ᱟᱹᱛᱩ, ᱦᱳᱭ, ᱟᱞᱮ ᱟᱹᱛᱩ ᱜᱚᱰᱟ ᱢᱟ ᱱᱟᱦᱟᱜ ᱱᱚᱰᱮ ᱥᱮᱛᱟᱜ ᱵᱮᱲᱟ ᱢᱟ ᱱᱟᱦᱟᱜ ᱟᱹᱰᱤ ᱠᱚᱢ ᱥᱚᱢ ᱜᱮ ᱱᱟᱦᱟᱜ ᱠᱚᱲᱟ ᱠᱚᱠᱚ ᱦᱤᱡᱩᱜᱼᱟ, ᱟᱨ ᱟᱹᱭᱩᱵ ᱵᱮᱲᱟ ᱫᱚ ᱯᱩᱨᱟᱹ ᱯᱷᱩᱞ ᱜᱚᱰᱟ ᱠᱚ ᱦᱤᱡᱩᱜᱼᱟ᱾ ᱟᱫᱚ ᱛᱮᱦᱮᱧ ᱫᱚ ᱱᱟᱦᱟᱜ ᱠᱤᱪᱷᱤ 7-8 ᱡᱚᱱ ᱠᱚ ᱦᱮᱡ ᱟᱠᱟᱱᱟ, ᱠᱤᱪᱷᱤ ᱰᱷᱮᱨ ᱫᱷᱟᱨᱟ᱾ ᱟᱨ ᱵᱟᱠᱷᱟᱱ ᱫᱚ ᱚᱠᱟ ᱡᱚᱠᱷᱟᱜ ᱠᱚᱪᱚᱝ ᱵᱟᱨ ᱯᱮ ᱦᱚᱲ ᱜᱮ ᱱᱟᱦᱟᱜ ᱞᱮ ᱦᱤᱡᱩᱜᱼᱟ ᱜᱚᱰᱟ ᱠᱚᱦᱚᱸ᱾ ᱟᱫᱚ ᱛᱮᱦᱮᱧ ᱫᱚ ᱠᱤᱪᱷᱤ ᱰᱷᱮᱨ ᱠᱚ ᱦᱮᱡ ᱟᱠᱟᱱᱟ᱾ ᱟᱨ ᱡᱟᱦᱟᱸ ᱛᱤᱱᱟᱹᱜ ᱠᱚᱲᱟ ᱠᱚ ᱱᱟᱦᱟᱜ ᱠᱚ ᱦᱮᱡ ᱟᱠᱟᱱᱟ, ᱩᱱᱠᱩ ᱠᱚᱲᱟ ᱠᱚ ᱥᱟᱞᱟᱜ ᱱᱟᱦᱟᱜ ᱤᱧ ᱫᱮᱠᱷᱟᱣ ᱧᱚᱜ ᱦᱚᱪᱚ ᱯᱮᱭᱟ᱾ ᱱᱟᱣᱟ ᱱᱟᱣᱟ ᱫᱷᱟᱨᱟ ᱠᱚᱲᱟ ᱠᱚᱠᱚ ᱦᱮᱡ ᱧᱚᱜ ᱠᱟᱱᱟ ᱛᱮᱦᱮᱧ ᱫᱚ ᱱᱟᱦᱟᱜ ᱯᱨᱮᱠᱴᱤᱥ ᱵᱟᱲᱟ᱾ ᱟᱫᱚ ᱫᱮᱠᱷᱟᱣ ᱵᱟᱲᱟ ᱧᱚᱜ ᱯᱮ ᱱᱟᱦᱟᱜ ᱤᱧ᱾ ᱟᱨ ᱱᱩᱜᱼᱩ ᱱᱩᱭ ᱫᱚ ᱱᱟᱦᱟᱜ ᱟᱞᱮ ᱟᱹᱛᱩ ᱨᱤᱱᱤᱡ ᱠᱚᱲᱟ ᱠᱟᱱᱟᱭ᱾ ᱠᱚᱲᱟ ᱫᱚ ᱵᱟᱝ, 40 ᱯᱞᱟᱥ᱾ ᱟᱨ ᱜᱚᱰᱟ ᱦᱤᱡᱩᱜ ᱵᱟᱭ ᱵᱟᱹᱜᱤᱭᱮᱫ ᱜᱮᱭᱟ᱾ ᱟᱨ ᱵᱚᱞ ᱮᱱᱮᱡ ᱨᱮ ᱟᱹᱰᱤ ᱡᱳᱨ ᱨᱟᱹᱥᱠᱟᱹ ᱛᱟᱭ ᱢᱮᱱᱟᱜᱼᱟ ᱪᱮ᱾ ᱮᱱᱠᱷᱟᱱ ᱥᱮᱛᱟᱜ ᱨᱮ ᱛᱤᱱᱟᱹᱜ ᱛᱷᱚᱨᱮᱢ ᱫᱟᱹᱲ ᱟᱹᱪᱩᱨ ᱮᱱᱟ ᱛᱮᱦᱮᱧ? ᱚᱱᱠᱟ ᱫᱚ 12 ᱛᱷᱚᱨ ᱤᱧ ᱫᱟᱹᱲ ᱟᱹᱪᱩᱨ ᱠᱟᱱᱟ᱾ 12 ᱛᱷᱚᱨ᱾ ᱱᱚᱜᱼᱚ ᱱᱚᱣᱟ ᱞᱟᱹᱴᱩ ᱜᱚᱰᱟ ᱱᱟᱦᱟᱜ ᱯᱮ ᱧᱮᱞᱮᱫ ᱜᱮᱭᱟ, ᱟᱨ ᱱᱚᱣᱟ ᱞᱟᱹᱴᱩ ᱜᱚᱰᱟ ᱨᱮ 12 ᱛᱷᱚᱨᱮ ᱫᱟᱹᱲ ᱟᱹᱪᱩᱨ ᱟᱠᱟᱱᱟ᱾ ᱟᱨ ᱱᱩᱠᱤᱱ ᱫᱚ ᱱᱟᱦᱟᱜ ᱧᱮᱧᱮᱞ ᱜᱮ ᱫᱟᱬᱟ ᱵᱟᱲᱟ ᱞᱮᱠᱟ ᱠᱤᱱ ᱦᱮᱡ ᱟᱠᱟᱱᱟ ᱫᱟᱫᱟ᱾ ᱦᱳᱭ᱾ ᱟᱨ ᱟᱹᱰᱤᱢ ᱛᱷᱤᱨ ᱟᱠᱟᱱᱟ, ᱠᱟᱹᱡ ᱠᱤᱪᱷᱤ ᱞᱟᱸᱫᱟ ᱧᱚᱜ ᱠᱟᱛᱮᱫ, ᱱᱩᱭ ᱟᱵᱚ ᱱᱩᱭ ᱤᱭᱟᱹ ᱢᱟᱨᱮ ᱯᱞᱮᱭᱟᱨ ᱠᱚᱲᱟ ᱧᱮᱞᱛᱮ ᱟᱢ ᱨᱟᱹᱥᱠᱟᱹ ᱵᱟᱢ ᱵᱩᱡᱷᱟᱹᱣᱮᱫ? ᱱᱚᱰᱮ ᱜᱚᱰᱟ ᱨᱮ ᱵᱟᱭ ᱫᱟᱹᱲ ᱥᱟᱱᱟᱭᱮᱫ ᱢᱮᱭᱟ? ᱨᱟᱹᱥᱠᱟᱹ ᱫᱚ ᱵᱩᱡᱷᱟᱹᱜ ᱠᱟᱱ ᱜᱮᱭᱟ, ᱥᱮᱫᱟᱭ ᱦᱚᱸ ᱮᱱᱮᱡ ᱵᱟᱲᱟ ᱞᱮᱫ ᱜᱮᱭᱟ ᱛᱟᱦᱮᱸᱫ᱾ ᱟᱫᱚ ᱱᱮᱛᱟᱨ ᱵᱟᱹᱜᱤ ᱦᱩᱭᱱᱟ ᱵᱟᱪᱮ? ᱵᱟᱹᱜᱤ ᱦᱩᱭ ᱠᱟᱱᱟ ᱛᱚ᱾ ᱟᱪᱪᱷᱟ᱾ ᱟᱨ ᱨᱮᱭᱟᱲ ᱦᱚᱸ ᱠᱟᱹᱴᱤᱡ ᱵᱟᱲᱦᱟᱣ ᱟᱠᱟᱱᱟ ᱛᱚ᱾ ᱦᱳᱭ ᱛᱚ, ᱨᱮᱭᱟᱲ ᱢᱟ᱾ ᱟᱪᱪᱷᱟ, ᱴᱷᱤᱠ ᱜᱮᱭᱟ᱾ ᱟᱨ ᱱᱩᱭ ᱠᱚᱲᱟ ᱱᱟᱦᱟᱜ, ᱱᱩᱭ ᱫᱚ ᱛᱮᱦᱮᱧ ᱜᱮ ᱦᱮᱡ ᱜᱚᱫ ᱟᱠᱟᱱᱟ᱾ ᱟᱫᱚ ᱢᱮᱱᱮᱫᱼᱟ ᱯᱩᱞᱤᱥ ᱪᱟᱹᱠᱨᱤ ᱵᱟᱠᱷᱨᱟ ᱯᱩᱨᱟᱹ ᱯᱨᱤᱯᱟᱨᱮᱥᱚᱱ ᱨᱮ ᱢᱮᱱᱟᱭᱟ᱾ ᱟᱨ ᱱᱩᱠᱤᱱ ᱦᱟᱸᱜ ᱢᱚᱫᱚᱱ ᱫᱟ ᱛᱟᱹᱠᱤᱱ ᱯᱩᱨᱟᱹ ᱠᱤᱱ ᱪᱷᱩᱴᱟᱹᱣ ᱠᱟᱱᱟ᱾ ᱢᱚᱫᱚᱱ ᱫᱟ ᱯᱩᱨᱟᱹ ᱞᱟᱡ ᱠᱚᱢ ᱨᱮ ᱱᱟᱦᱟᱜ ᱯᱩᱨᱟᱹ ᱪᱮᱥᱴᱟ ᱟᱠᱟᱫ, ᱠᱤᱪᱷᱤ ᱞᱟᱡ ᱠᱚ ᱞᱟᱹᱴᱩ ᱧᱚᱜ ᱟᱠᱟᱱᱟ ᱪᱮ᱾ ᱢᱮᱱᱮᱫᱼᱟ ᱪᱮᱫ ᱞᱮᱠᱟᱛᱤᱧ ᱯᱷᱤᱴᱩᱜᱼᱟᱭ ᱢᱮᱱᱮᱫᱼᱟ, ᱚᱱᱟ ᱦᱤᱥᱟᱹᱵ ᱱᱟᱦᱟᱜ ᱫᱤᱱ ᱥᱮᱛᱟᱜ ᱦᱤᱡᱩᱜ ᱠᱟᱱᱟ ᱟᱨ ᱫᱤᱱ ᱥᱮᱛᱟᱜ ᱯᱨᱮᱠᱴᱤᱥ ᱵᱟᱲᱟᱭᱮᱫᱼᱟ᱾ ᱱᱚᱣᱟ ᱵᱟᱨᱥᱤᱧ ᱫᱚ, ᱢᱟᱲᱟᱝ ᱫᱚ ᱱᱟᱦᱟᱜ ᱵᱟᱭ ᱦᱮᱡ ᱵᱟᱲᱟᱜ ᱠᱟᱱᱟ ᱛᱟᱦᱮᱸᱫ, ᱟᱫᱚ ᱱᱚᱣᱟ ᱵᱟᱨᱥᱤᱧ ᱫᱚ ᱠᱚᱱᱴᱤᱱᱤᱭᱩ ᱱᱟᱦᱟᱜ ᱦᱤᱡᱩᱜ ᱨᱮᱜᱮ ᱱᱟᱦᱟᱜ ᱢᱮᱱᱟᱭᱟ᱾ ᱟᱨ ᱢᱚᱫᱚᱱ ᱫᱟ ᱪᱮᱫ ᱞᱮᱠᱟ? ᱞᱟᱡ ᱮᱢ ᱠᱚᱢ ᱜᱮᱭᱟ ᱛᱚ? ᱞᱟᱡ ᱠᱚᱢ ᱦᱩᱭᱩᱜ ᱜᱮᱭᱟ᱾ ᱟᱨ ᱫᱟᱹᱲ ᱵᱟᱲᱟ ᱠᱚ ᱦᱩᱭᱱᱟ? ᱫᱟᱹᱲ ᱵᱟᱲᱟ ᱠᱚ ᱦᱩᱭᱱᱟ᱾ ᱣᱟᱨᱢ ᱟᱯ ᱠᱚ ᱪᱟᱵᱟ ᱜᱚᱫ ᱮᱱᱟ ᱟᱵᱚ᱾ ᱪᱟᱵᱟ, ᱟᱹᱰᱤ ᱟᱬᱜᱟᱛ ᱨᱮᱢ ᱪᱟᱵᱟ ᱜᱚᱫ ᱠᱮᱜᱼᱟ᱾ ᱟᱵᱚ ᱯᱨᱮᱠᱴᱤᱥ ᱨᱮ ᱢᱮᱱᱟᱜ ᱵᱚᱱᱟ᱾ ᱟᱪᱪᱷᱟ᱾ ᱟᱨ ᱱᱩᱜᱼᱩ ᱱᱩᱭ ᱠᱚᱲᱟ ᱫᱚ ᱱᱟᱦᱟᱜ ᱱᱟᱣᱟ ᱜᱮ ᱦᱮᱡ ᱟᱠᱟᱱᱟ᱾ ᱱᱩᱭ ᱟᱹᱛᱩ ᱫᱚ ᱱᱟᱦᱟᱜ ᱱᱩᱭ ᱫᱚ ᱵᱚᱞᱚᱫᱯᱩᱨ᱾ ᱱᱩᱭ ᱦᱚᱸ ᱫᱤᱱ ᱜᱮ ᱱᱟᱦᱟᱜ ᱦᱤᱡᱩᱜ ᱮ ᱢᱮᱱᱮᱫᱼᱟ᱾ ᱟᱨ ᱞᱟᱹᱭ ᱧᱚᱜ ᱟᱠᱚ ᱢᱮ ᱛᱟᱞᱟᱝ ᱟᱢᱟᱜ ᱤᱭᱟᱹ ᱠᱚ᱾ ᱧᱩᱛᱩᱢ ᱫᱚ ᱪᱚᱱᱫᱚᱱ᱾ ᱪᱚᱱᱫᱚᱱ᱾ ᱟᱹᱛᱩ ᱫᱚ ᱱᱟᱦᱟᱜ ᱵᱚᱞᱚᱫᱯᱩᱨ᱾ ᱟᱹᱛᱩ ᱫᱚ ᱵᱚᱞᱚᱫᱯᱩᱨ᱾ ᱦᱳᱭ᱾ ᱟᱨ ᱪᱮᱫ ᱞᱮᱠᱟ ᱛᱮᱦᱮᱧ ᱜᱮ ᱱᱟᱦᱟᱜ ᱮᱢ ᱦᱮᱡ ᱟᱠᱟᱱᱟ ᱯᱨᱚᱛᱷᱚᱢ? ᱦᱳᱭ, ᱛᱮᱦᱮᱧ ᱜᱮᱧ ᱦᱤᱡᱩᱜ ᱠᱟᱱᱟ ᱚᱸᱰᱮ ᱱᱟᱦᱟᱜ᱾ ᱟᱨ ᱫᱤᱱ ᱜᱮᱢ ᱦᱤᱡᱩᱜᱼᱟ ᱪᱮ ᱛᱮᱦᱮᱧ ᱥᱩᱢᱩᱝ ᱜᱮᱢ ᱦᱮᱡ ᱟᱠᱟᱱᱟ? ᱢᱚᱱᱮ ᱠᱟᱜ ᱟᱹᱧ ᱫᱤᱱ ᱜᱮ ᱦᱤᱡᱩᱜ ᱵᱟᱠᱷᱨᱟ᱾ ᱟᱪᱪᱷᱟ᱾ ᱦᱳᱭ᱾ ᱴᱷᱤᱠ ᱜᱮᱭᱟ᱾ ᱟᱨ ᱵᱟᱨᱭᱟ ᱠᱚᱲᱟ ᱫᱚ ᱱᱟᱦᱟᱜ ᱦᱟᱱᱟ ᱜᱮᱞᱟᱨᱤ ᱨᱮ ᱱᱟᱦᱟᱜ ᱢᱮᱱᱟᱜ ᱠᱤᱱᱟ, ᱩᱱᱠᱤᱱ ᱫᱚ ᱵᱟᱹᱠᱤᱱ ᱧᱮᱞ ᱴᱷᱤᱠᱟᱹᱜ ᱠᱟᱱᱟ᱾ ᱟᱫᱚᱧ ᱫᱮᱠᱷᱟᱣ ᱧᱚᱜ ᱟᱯᱮᱭᱟ ᱩᱱᱠᱤᱱ ᱠᱚᱲᱟ ᱦᱚᱸ ᱛᱮᱦᱮᱧᱟᱜ ᱱᱚᱣᱟ ᱵᱷᱤᱰᱤᱭᱳ ᱨᱮ᱾ ᱱᱚᱜᱼᱚ ᱱᱚᱝᱠᱟ ᱠᱚᱲᱟ ᱠᱚ ᱱᱟᱦᱟᱜ ᱠᱚ ᱪᱷᱩᱴᱟᱹᱣ ᱠᱟᱱᱟ᱾ ᱟᱨ ᱱᱩᱭ ᱱᱟᱦᱟᱜ ᱱᱟᱣᱟ ᱠᱚᱲᱟ, ᱱᱟᱣᱟ ᱦᱟᱨᱟ ᱨᱟᱛᱟ ᱡᱩᱣᱟᱹᱱ ᱠᱚᱲᱟ᱾ ᱟᱨ ᱪᱮᱫ ᱞᱮᱠᱟ, ᱛᱤᱱᱟᱹᱜ ᱛᱷᱚᱨᱮᱢ ᱫᱟᱹᱲ ᱟᱹᱪᱩᱨᱱᱟ ᱪᱮ ᱟᱹᱣᱨᱤᱢ ᱫᱟᱹᱲᱟ? ᱟᱹᱣᱨᱤᱧ ᱫᱟᱹᱲᱟ, ᱱᱤᱛᱚᱜ ᱜᱤᱧ ᱫᱟᱹᱲ ᱞᱟᱹᱜᱤᱫ ᱱᱟᱦᱟᱜ᱾ ᱫᱟᱹᱲ ᱧᱚᱜᱟᱢ᱾ ᱦᱮᱸ᱾ ᱟᱨ ᱱᱩᱭ ᱦᱚᱸ ᱱᱟᱦᱟᱜ ᱠᱤᱪᱷᱩ ᱫᱤᱱ ᱦᱩᱭᱩᱜ ᱠᱟᱱᱟ, ᱫᱤᱱ ᱜᱮ ᱥᱮᱛᱟᱜ ᱦᱤᱡᱩᱜ ᱠᱟᱱᱟ ᱜᱚᱰᱟ᱾ ᱟᱨ ᱯᱩᱨᱟᱹ ᱠᱩᱨᱩᱢᱩᱴᱩ ᱜᱮ ᱱᱟᱦᱟᱜ ᱪᱷᱩᱴᱟᱹᱣ ᱠᱟᱱᱟ ᱯᱨᱮᱠᱴᱤᱥ᱾ ᱟᱫᱚ ᱢᱮᱱᱮᱫᱼᱟ ᱯᱩᱨᱟᱹ ᱵᱮᱥᱴ ᱯᱞᱮᱭᱟᱨᱤᱧ ᱵᱮᱱᱟᱣᱟ ᱢᱮᱱᱮᱫᱼᱟ᱾ ᱟᱨ ᱠᱮᱴᱮᱡ ᱫᱷᱟᱨᱟᱧ ᱯᱨᱮᱠᱴᱤᱥᱟ, ᱚᱱᱟ ᱦᱤᱥᱟᱹᱵ ᱯᱩᱨᱟᱹ ᱠᱩᱨᱩᱢᱩᱴᱩ ᱜᱚᱰᱟ ᱦᱤᱡᱩᱜ ᱠᱟᱱᱟ᱾ ᱟᱫᱚ ᱠᱩᱞᱤ ᱧᱚᱜᱮᱭᱟ ᱵᱚ ᱟᱡᱟᱜ ᱢᱚᱪᱟᱛᱮ ᱪᱮᱫ ᱞᱮᱠᱟ, ᱪᱮᱫ ᱠᱚᱭ ᱢᱮᱱᱮᱫᱼᱟ, ᱪᱮᱫ ᱞᱮᱠᱟ ᱯᱩᱨᱟᱹ ᱧᱮᱞᱮᱫ ᱢᱤᱭᱟᱹᱧ ᱯᱩᱨᱟᱹ ᱠᱩᱨᱩᱢᱩᱴᱩ ᱜᱮᱢ ᱪᱷᱩᱴᱟᱹᱣ ᱠᱟᱱᱟ᱾ ᱟᱨ ᱪᱮᱫ ᱞᱮᱠᱟ, ᱢᱟᱱᱮ, ᱢᱤᱫᱴᱟᱝ ᱢᱟᱨᱟᱝ ᱯᱞᱮᱭᱟᱨ ᱵᱮᱱᱟᱜ ᱨᱮᱱᱟᱜ ᱮᱢ ᱪᱮᱥᱴᱟ ᱟᱠᱟᱫ ᱜᱮᱭᱟ ᱛᱚ? ᱦᱳᱭ, ᱦᱳᱭ, ᱟᱹᱰᱤ ᱠᱩᱨᱩᱢᱩᱴᱩ ᱜᱮ ᱯᱨᱮᱠᱴᱤᱥ ᱪᱟᱹᱞᱩ ᱟᱠᱟᱱᱟ᱾ ᱪᱮᱥᱴᱟ ᱠᱟᱹᱧ ᱵᱮᱥ ᱫᱷᱟᱨᱟᱧ ᱮᱱᱮᱡᱼᱟ ᱢᱮᱱᱛᱮ᱾ ᱟᱪᱪᱷᱟ᱾ ᱦᱳᱭ᱾ ᱟᱪᱪᱷᱟ, ᱴᱷᱤᱠ ᱜᱮᱭᱟ ᱛᱚᱵᱮ, ᱫᱮᱞᱟ ᱱᱤᱛᱚᱜ ᱫᱚ ᱫᱟᱹᱲ ᱵᱟᱲᱟ ᱧᱚᱜᱟ᱾ ᱦᱳᱭ᱾ ᱟᱨ ᱟᱢᱟᱜ ᱤᱭᱟᱹ ᱠᱚᱫᱚ, ᱩᱯᱨᱩᱢ ᱠᱚᱫᱚᱢ ᱞᱟᱹᱭ ᱧᱚᱜ ᱟᱠᱚᱣᱟ ᱪᱮ ᱵᱟᱝ? ᱩᱯᱨᱩᱢ ᱠᱚᱫᱚ ᱜᱟᱯᱟ ᱱᱟᱦᱟᱜ ᱤᱧ ᱞᱟᱹᱭ ᱟᱯᱮᱭᱟ᱾ ᱦᱮᱸ? ᱜᱟᱯᱟ ᱱᱟᱦᱟᱜ᱾ ᱟᱹᱛᱩ ᱠᱚᱫᱚ ᱠᱟᱫᱣᱟᱲᱮ ᱥᱟᱨᱡᱚᱢᱰᱤ ᱨᱤᱱᱤᱡ ᱠᱟᱹᱱᱟᱹᱧ᱾ ᱟᱨ ᱴᱷᱤᱠ ᱜᱮᱭᱟ ᱛᱚᱵᱮ, ᱱᱤᱛᱚᱜ ᱫᱚ ᱱᱟᱦᱟᱜ ᱤᱧ ᱦᱚᱸ ᱜᱚᱰᱟ ᱨᱤᱧ ᱫᱟᱹᱲ ᱵᱟᱲᱟ ᱧᱚᱜᱟ ᱠᱟᱹᱴᱤᱡ, ᱟᱨ ᱤᱧ ᱦᱚᱸ ᱱᱟᱦᱟᱜ ᱛᱮᱦᱮᱧ ᱢᱟ ᱱᱟᱦᱟᱜ ᱴᱷᱤᱠ ᱜᱤᱧ ᱵᱩᱡᱷᱟᱹᱣᱮᱫᱼᱟ ᱪᱮ, ᱮᱱᱠᱷᱟᱱ ᱛᱮᱦᱮᱧ ᱫᱚ ᱱᱟᱦᱟᱜ ᱫᱟᱹᱲ ᱵᱟᱲᱟ ᱧᱚᱜ ᱦᱩᱭᱩᱜᱼᱟ᱾ ᱟᱨ ᱠᱷᱩᱜ ᱢᱟᱸᱫᱟ ᱠᱚᱛᱮ ᱱᱟᱦᱟᱜ ᱜᱚᱰᱟ ᱦᱚᱸ ᱱᱟᱦᱟᱜ ᱵᱟᱹᱧ ᱦᱮᱡ ᱟᱠᱟᱱᱟ, ᱜᱚᱰᱟ ᱦᱚᱸ ᱵᱟᱹᱧ ᱦᱤᱨᱤ ᱵᱟᱲᱟ ᱟᱠᱟᱫᱼᱟ᱾ ᱠᱷᱩᱜ ᱢᱟᱸᱫᱟ ᱨᱩᱣᱟᱹ ᱠᱚᱛᱮ ᱜᱮ ᱱᱟᱦᱟᱜ ᱚᱲᱟᱜ ᱠᱚᱨᱮ ᱜᱮ ᱱᱟᱦᱟᱜ ᱤᱧ ᱛᱟᱦᱮᱸ ᱠᱟᱱᱟ᱾ ᱟᱫᱚ ᱛᱮᱦᱮᱧ ᱩᱛᱟᱹᱨ ᱱᱟᱦᱟᱜ ᱤᱧ ᱦᱤᱡᱩᱜ ᱠᱟᱱᱟ ᱜᱚᱰᱟ᱾ ᱟᱨ ᱴᱷᱤᱠ ᱜᱮᱭᱟ ᱛᱚᱵᱮ, ᱱᱤᱛᱚᱜ ᱫᱟᱹᱲ ᱵᱟᱲᱟ ᱧᱚᱜ ᱦᱩᱭᱩᱜᱼᱟ ᱱᱟᱦᱟᱜ᱾ ᱟᱨ ᱛᱮᱦᱮᱧ ᱫᱚ ᱠᱚᱲᱟ ᱠᱚᱦᱚᱸ ᱥᱟᱸᱜᱮ ᱫᱷᱟᱨᱟ ᱠᱚ ᱦᱮᱡ ᱧᱚᱜ ᱟᱠᱟᱱᱟ ᱱᱟᱦᱟᱜ᱾ ᱟᱨ ᱛᱮᱦᱮᱧ ᱫᱚ ᱨᱟᱹᱥᱠᱟᱹ ᱫᱷᱟᱨᱟ ᱵᱩᱡᱷᱟᱹᱜ ᱠᱟᱱᱟ ᱥᱮᱛᱟᱜ ᱵᱮᱲᱟ ᱦᱚᱸ᱾ I can feel I'm changing. I don't know if I'll ever go back. All the ways that you make me, build me up on the things I lack. I don't ever wanna lose you now. 'Cause I don't think I'll make it here without. 'Cause it's you and only you. 'Cause it's you and only you. 'Cause it's you and only ᱜᱚᱰᱟ ᱨᱮ ᱫᱟᱹᱲ ᱵᱷᱟᱜᱟᱣ ᱜᱚᱫ ᱮᱱᱟ ᱱᱟᱦᱟᱜ᱾ ᱡᱟᱹᱥᱛᱤ ᱫᱚ ᱱᱟᱦᱟᱜ ᱵᱟᱹᱧ ᱫᱟᱹᱲ ᱞᱟᱜᱼᱟ ᱛᱮᱦᱮᱧ ᱫᱚ, ᱤᱧᱟᱹᱜ ᱦᱚᱲᱢᱚ ᱱᱟᱦᱟᱜ ᱴᱷᱤᱠ ᱵᱟᱝ ᱤᱫᱤ ᱛᱮ ᱱᱟᱦᱟᱜ ᱡᱟᱹᱥᱛᱤ ᱵᱟᱹᱧ ᱫᱟᱹᱲ ᱞᱟᱜᱼᱟ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱯᱨᱮᱠᱴᱤᱥ ᱚᱱᱟ ᱠᱚᱱ ᱠᱚᱨᱮ ᱜᱮ ᱱᱟᱦᱟᱜ ᱫᱟᱹᱲ ᱵᱟᱲᱟ ᱧᱚᱜ ᱦᱩᱭᱩᱜᱼᱟ ᱠᱚᱢ ᱥᱚᱢ᱾ ᱟᱨ ᱠᱚᱢ ᱨᱮ ᱱᱟᱦᱟᱜ ᱫᱟᱹᱲ ᱵᱟᱲᱟ ᱧᱚᱜ ᱠᱟᱛᱮ ᱱᱟᱦᱟᱜ ᱤᱱᱟᱹ ᱯᱚᱨᱮ ᱵᱟᱜᱟᱣ ᱦᱩᱭᱩᱜᱼᱟ ᱱᱟᱦᱟᱜ᱾ I don't know where the time goes. It just flies when keeper ᱱᱟᱦᱟᱜ ᱟᱞᱮ ᱟᱹᱛᱩ ᱨᱤᱱᱤᱡ ᱠᱟᱱᱟᱭ, ᱟᱹᱰᱤ ᱠᱩᱨᱩᱢᱩᱴᱩᱭ ᱪᱷᱩᱴᱟᱹᱣ ᱠᱟᱱᱟ ᱯᱨᱮᱠᱴᱤᱥ᱾ In my arms with your eyes closed, for the first time I've got hope. I don't ever wanna lose you now. I don't think I'll make it here without. I don't ever wanna lose you now. I don't think I'll make it here without. 'Cause it's 'Cause it's you and only you. I can feel I'm changing. I don't know if I'll ever go back. All the ways that you make me, build me up on the things I lack. I don't ever wanna lose you now. 'Cause I don't think I'll make it here without. 'Cause it's you and only you. 'Cause it's you and only you. 'Cause it's you and only you. ᱟᱨ ᱯᱨᱮᱠᱴᱤᱥ ᱠᱷᱚᱱᱟᱜ ᱱᱤᱛᱚᱜ ᱫᱚ ᱚᱲᱟᱜ ᱥᱮᱴᱮᱨ ᱦᱩᱭᱱᱟ᱾ ᱟᱨ ᱤᱧᱟᱹᱜ ᱦᱚᱲᱢᱚ ᱦᱚᱸ ᱠᱤᱪᱷᱤ ᱠᱷᱩᱜ ᱢᱟᱸᱫᱟ ᱛᱮ ᱱᱟᱦᱟᱜ ᱞᱟᱸᱜᱟ ᱠᱷᱩᱵᱨᱟᱹᱣ ᱫᱷᱟᱨᱟᱧ ᱵᱩᱡᱷᱟᱹᱣᱮᱫ ᱛᱟᱦᱮᱸᱫ ᱪᱮ, ᱮᱱᱠᱷᱟᱱ ᱛᱮᱦᱮᱧ ᱢᱟᱱᱮ ᱯᱨᱮᱠᱴᱤᱥ ᱡᱚᱠᱷᱟ ᱠᱤᱪᱷᱤ ᱟᱹᱰᱤ ᱥᱚᱠᱛᱚ ᱞᱟᱸᱜᱟ ᱜᱤᱧ ᱵᱩᱡᱷᱟᱹᱣ ᱠᱮᱜᱼᱟ᱾ ᱟᱫᱚ ᱱᱤᱛᱚᱜ ᱫᱚ ᱚᱲᱟᱜ ᱥᱮᱴᱮᱨ ᱦᱩᱭᱱᱟ, ᱟᱨ ᱱᱤᱛᱚᱜ ᱫᱚ ᱱᱟᱦᱟᱜ ᱫᱟᱠᱟ ᱠᱚᱜᱮ ᱡᱚᱢ ᱵᱟᱲᱟ ᱧᱚᱜ ᱦᱩᱭᱩᱜᱼᱟ᱾ ᱟᱨ ᱚᱲᱟᱜ ᱨᱮᱫᱚ ᱱᱟᱦᱟᱜ ᱚᱠᱚᱭ ᱦᱚᱸ ᱵᱟᱹᱪᱩᱜ ᱠᱚᱣᱟ, ᱤᱧ ᱵᱟᱵᱟ ᱦᱚᱸ ᱱᱟᱦᱟᱜ ᱵᱟᱹᱫᱽ ᱥᱮᱫ ᱮ ᱥᱮᱱ ᱟᱠᱟᱱᱟ, ᱠᱷᱟᱹᱞᱤ ᱤᱧ ᱟᱭᱳ ᱜᱮ ᱱᱟᱦᱟᱜ ᱢᱮᱱᱟᱭᱟ ᱚᱲᱟᱜ ᱨᱮᱫᱚ ᱱᱟᱦᱟᱜ᱾ ᱟᱫᱚ ᱩᱱᱤ ᱜᱮ ᱱᱟᱦᱟᱜ ᱱᱤᱛᱚᱜ ᱫᱟᱠᱟᱧ ᱞᱩ ᱦᱚᱪᱚᱭᱟ ᱱᱟᱦᱟᱜ᱾ ᱟᱨ ᱫᱩᱲᱩᱵ ᱵᱟᱲᱟ ᱟᱠᱟᱱᱟᱭ ᱦᱟᱱᱛᱮ ᱨᱮ, ᱤᱧ ᱠᱷᱟᱹᱛᱤᱨ ᱜᱮ ᱱᱟᱦᱟᱜ ᱵᱟᱹᱫᱽ ᱥᱮᱫ ᱵᱟᱭ ᱥᱮᱱ ᱟᱠᱟᱱᱟ, ᱵᱟᱠᱷᱟᱱ ᱫᱚ ᱦᱩᱱᱟᱹᱝ ᱥᱮᱱ ᱠᱚᱜᱼᱟ᱾ ᱟᱨ ᱵᱟᱹᱫᱽ ᱠᱟᱹᱢᱤ ᱦᱚᱸ ᱱᱤᱛᱚᱜ ᱫᱚ ᱟᱹᱰᱤ ᱥᱚᱠᱛᱚ ᱪᱟᱹᱞᱩ ᱟᱠᱟᱱᱟ ᱟᱞᱮ ᱥᱮᱫ ᱫᱚ ᱱᱟᱦᱟᱜ, ᱥᱟᱹᱨᱫᱤ ᱤᱨᱚᱜ ᱱᱟᱦᱟᱜ ᱪᱟᱹᱞᱩ ᱟᱠᱟᱱᱟ᱾ ᱟᱨ ᱤᱧ ᱦᱚᱸ ᱱᱟᱦᱟᱜ ᱱᱚᱣᱟ ᱤᱧᱟᱹᱜ ᱦᱚᱲᱢᱚ ᱨᱩᱣᱟᱹ ᱦᱟᱹᱥᱩ ᱤᱫᱤ ᱛᱮ ᱱᱟᱦᱟᱜ ᱤᱧ ᱦᱚᱸ ᱵᱟᱹᱫᱽ ᱥᱮᱫ ᱦᱚᱸ ᱵᱟᱹᱧ ᱥᱮᱱ ᱟᱠᱟᱱᱟ᱾ ᱟᱫᱚ ᱱᱚᱜᱼᱚ ᱱᱚᱝᱠᱟ ᱦᱚᱲᱢᱚ ᱴᱷᱤᱠ ᱵᱟᱝ ᱠᱷᱟᱱ ᱱᱟᱦᱟᱜ ᱟᱨ ᱚᱠᱟᱨᱮᱢ ᱥᱮᱱᱚᱜᱼᱟ ᱵᱟᱹᱫᱽ ᱦᱚᱸ᱾ ᱟᱫᱚ ᱦᱚᱲᱢᱚ ᱠᱚ ᱱᱟᱦᱟᱜ ᱵᱮᱥ ᱤᱫᱤᱧ ᱠᱷᱟᱱ ᱱᱟᱦᱟᱜ ᱤᱧ ᱦᱚᱸ ᱵᱟᱹᱫᱽ ᱥᱮᱫ ᱱᱟᱦᱟᱜ ᱤᱧ ᱥᱮᱱᱚᱜ ᱱᱟᱦᱟᱜ᱾ ᱟᱫᱚ ᱛᱮᱦᱮᱧ ᱫᱚ ᱱᱟᱦᱟᱜ ᱤᱧ ᱵᱟᱝ ᱯᱟᱞᱮᱫ ᱱᱟᱦᱟᱜ ᱵᱟᱹᱫᱽ ᱥᱮᱫ ᱫᱚ᱾ ᱭᱳ, ᱫᱟᱠᱟ ᱛᱚᱵᱮ ᱞᱩᱭ ᱢᱮ᱾ ᱪᱮᱫ ᱮᱢ ᱩᱛᱩ ᱟᱠᱟᱜᱼᱟ? ᱟᱹᱞᱩ, ᱵᱟᱦᱟ ᱠᱚᱵᱤ ᱟᱨ ᱪᱷᱚᱞᱟ᱾ ᱟᱫᱚ ᱵᱮᱸᱜᱟᱲᱤᱧ ᱩᱛᱩ ᱟᱠᱟᱫ, ᱡᱚᱡᱚ ᱢᱟ ᱪᱮ ᱵᱟᱝ, ᱱᱤᱛᱚᱜ ᱜᱚᱫ ᱟᱹᱜᱩ ᱠᱟᱛᱮ ᱨᱟᱯᱟᱜ ᱠᱮᱫᱟ᱾ ᱪᱮᱫ, ᱵᱮᱸᱜᱟᱲᱮᱢ ᱨᱟᱯᱟᱜ ᱠᱟᱜᱼᱟ? ᱦᱮᱸ᱾ ᱚ᱾ ᱵᱮᱸᱜᱟᱲ ᱡᱚᱢᱟᱹᱧ᱾ ᱟᱫᱚ ᱫᱟᱠᱟ ᱞᱩᱭ ᱢᱮ ᱛᱚᱵᱮ, ᱵᱮᱸᱜᱟᱲ ᱦᱩᱭᱱᱟ ᱪᱮ ᱵᱟᱝ? ᱟᱨ ᱨᱟᱪᱟ ᱨᱮ ᱱᱟᱦᱟᱜ ᱫᱟᱠᱟ ᱫᱚᱧ ᱡᱚᱢᱮᱜᱼᱟ ᱤᱧ ᱫᱚ ᱱᱤᱛᱚᱜ ᱫᱚ᱾ ᱟᱨ ᱨᱟᱵᱟᱝ ᱦᱚᱸ ᱨᱟᱵᱟᱝ ᱫᱷᱟᱨᱟ ᱵᱩᱡᱷᱟᱹᱜ ᱠᱟᱱᱟ ᱪᱮ, ᱮᱱᱠᱷᱟᱱ ᱚᱱᱟ ᱦᱤᱥᱟᱹᱵ ᱛᱮ ᱥᱤᱛᱩᱝ ᱨᱮ ᱟᱹᱰᱤ ᱪᱮᱨᱦᱟ ᱢᱟᱱᱮ ᱤᱭᱟᱹ ᱫᱷᱟᱨᱟ ᱵᱩᱡᱷᱟᱹᱜ ᱠᱟᱱᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱨᱟᱪᱟ ᱨᱤᱧ ᱡᱚᱢᱮᱜᱼᱟ ᱱᱤᱛᱚᱜ ᱫᱚ ᱫᱟᱠᱟ᱾ ᱟᱨ ᱚᱱᱮ ᱱᱟᱦᱟᱜ ᱫᱟᱠᱟ ᱞᱩᱣᱟᱜ ᱫᱤᱧᱟ, ᱤᱧ ᱟᱭᱳ ᱱᱟᱦᱟᱜ ᱞᱩᱣᱟᱜ ᱫᱤᱧᱟ ᱫᱟᱠᱟ ᱫᱚ᱾ ᱢᱤᱫᱴᱟᱜ ᱡᱟᱭᱜᱟ ᱨᱮᱫᱚ ᱱᱟᱦᱟᱜ ᱞᱮ ᱩᱛᱩ ᱟᱠᱟᱫ ᱵᱟᱦᱟ ᱠᱚᱵᱤ, ᱵᱟᱦᱟ ᱠᱚᱵᱤ ᱟᱨ ᱪᱷᱚᱞᱟ ᱟᱨ ᱟᱹᱞᱩ ᱱᱟᱦᱟᱜ ᱞᱮ ᱩᱛᱩ ᱟᱠᱟᱫ ᱢᱤᱫᱴᱟᱜ ᱡᱟᱭᱜᱟ ᱨᱮᱫᱚ᱾ ᱟᱨ ᱢᱤᱫᱴᱟᱜ ᱡᱟᱭᱜᱟ ᱨᱮᱫᱚ ᱞᱮ ᱩᱛᱩ ᱟᱠᱟᱫ ᱵᱮᱸᱜᱟᱲ ᱟᱨ ᱯᱩᱨᱟᱹᱭ᱾ ᱟᱨ ᱢᱤᱫᱴᱟᱜ ᱱᱚᱣᱟ ᱯᱞᱮᱴ ᱠᱷᱟᱹᱞᱤ ᱜᱮᱫᱚ, ᱱᱚᱣᱟ ᱨᱮᱫᱚ ᱱᱟᱦᱟᱜ ᱚᱱᱟ ᱵᱮᱸᱜᱟᱲ ᱟᱭᱳ ᱵᱟᱯᱷᱟᱭᱮᱫ ᱫᱚ, ᱟᱫᱚ ᱱᱟᱦᱟᱜ ᱵᱮᱸᱜᱟᱲ ᱵᱟᱯᱷᱟ ᱱᱟᱦᱟᱜ ᱟᱹᱜᱩᱣᱟᱹᱧᱟ, ᱚᱱᱟ ᱵᱮᱸᱜᱟᱲ ᱵᱟᱯᱷᱟ ᱥᱤᱯᱤ ᱠᱟᱛᱮᱫ ᱱᱟᱦᱟᱜ ᱤᱧ ᱡᱚᱢᱟ᱾ ᱟᱨ ᱴᱷᱤᱠ ᱜᱮᱭᱟ, ᱱᱤᱛᱚᱜ ᱫᱚ ᱫᱟᱠᱟ ᱡᱚᱢ ᱦᱩᱭᱩᱜᱼᱟ, ᱟᱹᱰᱤ ᱥᱚᱠᱛᱚ ᱨᱮᱸᱜᱮᱡ ᱟᱠᱟᱫᱤᱧᱟ᱾ ᱟᱨ ᱯᱨᱮᱠᱴᱤᱥ ᱦᱚᱸ ᱛᱮᱦᱮᱧ ᱦᱟᱨᱰ ᱫᱷᱟᱨᱟ ᱜᱮ ᱯᱨᱮᱠᱴᱤᱥ ᱧᱚᱜ ᱦᱩᱭᱩᱜ ᱠᱟᱱᱟ, ᱪᱮ ᱞᱟᱸᱜᱟ ᱜᱮ ᱵᱩᱡᱷᱟᱹᱜ ᱠᱟᱱᱟ᱾ ᱟᱨ ᱱᱤᱛᱚᱜ ᱫᱚ ᱱᱟᱦᱟᱜ ᱢᱤᱱᱟᱹᱧᱟ ᱟᱞᱮᱭᱟᱜ ᱠᱷᱟᱹᱨᱟᱹᱭ ᱨᱮ ᱱᱟᱦᱟᱜ ᱢᱤᱱᱟᱹᱧᱟ ᱱᱤᱛᱚᱜ ᱫᱚ᱾ ᱟᱨ ᱚᱱᱟ ᱱᱟᱦᱟᱜ ᱦᱩᱲᱩ, ᱚᱱᱟ ᱫᱚ ᱱᱚᱣᱟ ᱜᱷᱩᱴᱩ ᱠᱮᱫᱟᱨ ᱨᱮᱱᱟᱜ ᱠᱟᱱᱟ, ᱱᱚᱣᱟ ᱫᱚ ᱦᱩᱲᱩ ᱫᱚ ᱱᱟᱦᱟᱜ ᱞᱮ ᱢᱟᱸᱰᱟᱭᱟ, ᱟᱫᱚ ᱟᱹᱜᱩ ᱟᱠᱟᱫ ᱱᱟᱦᱟᱜ ᱞᱮ᱾ ᱟᱨ ᱠᱤᱪᱷᱤ ᱜᱟᱱ ᱢᱟᱸᱰᱟ ᱠᱟᱛᱮᱫ ᱱᱟᱦᱟᱜ ᱦᱟᱱᱛᱮ ᱨᱮ ᱵᱩᱥᱩᱵ ᱠᱚᱫᱚ ᱱᱟᱦᱟᱜ ᱢᱮᱱᱟᱜᱼᱟ᱾ ᱟᱨ ᱦᱩᱲᱩ ᱠᱚᱦᱚᱸ ᱱᱟᱦᱟᱜ ᱵᱟᱞᱮ ᱟᱹᱜᱩ ᱟᱠᱟᱫ ᱱᱚᱣᱟ ᱠᱷᱟᱹᱨᱟᱹᱭ ᱨᱮᱫᱚ ᱱᱟᱦᱟᱜ᱾ ᱦᱩᱲᱩ ᱤᱨᱚᱜ ᱢᱟ ᱱᱟᱦᱟᱜ ᱱᱤᱛᱚᱜ ᱥᱟᱹᱨᱫᱤ ᱟᱠᱟᱱᱟ ᱥᱮ, ᱮᱱᱠᱷᱟᱱ ᱟᱹᱣᱨᱤ ᱞᱮ ᱟᱹᱜᱩᱭᱟ ᱱᱟᱦᱟᱜ ᱦᱩᱲᱩ ᱠᱚᱫᱚ᱾ ᱟᱨ ᱚᱱᱮ ᱚᱱᱠᱟ ᱤᱧ ᱦᱚᱸ ᱱᱟᱦᱟᱜ ᱱᱤᱛᱚᱜ ᱠᱚᱫᱚ ᱠᱷᱟᱹᱨᱟᱹᱭ ᱨᱮ ᱢᱤᱱᱟᱹᱧᱟ᱾ ᱟᱨ ᱟᱭᱳ ᱵᱟᱵᱟ ᱛᱟᱠᱚ ᱠᱚᱢᱟ ᱱᱟᱦᱟᱜ ᱵᱟᱹᱫᱽ ᱠᱚ ᱥᱮᱱ ᱟᱠᱟᱱᱟ, ᱮᱱᱠᱷᱟᱱ ᱠᱷᱟᱹᱨᱟᱹᱭ ᱠᱚᱨᱮ ᱱᱚᱜᱼᱚ ᱱᱚᱝᱠᱟ ᱱᱟᱦᱟᱜ ᱦᱩᱲᱩ ᱠᱚ ᱢᱮᱱᱟᱜᱼᱟ ᱪᱮ, ᱮᱱᱠᱷᱟᱱ ᱱᱚᱣᱟ ᱠᱚ ᱱᱟᱦᱟᱜ ᱤᱧ ᱦᱚᱨᱚ ᱵᱟᱲᱟ ᱟᱠᱟᱫᱼᱟ ᱤᱧ ᱫᱚ᱾ ᱟᱨ ᱡᱟᱦᱟᱱᱟᱜ ᱜᱮ ᱠᱟᱹᱢᱤ ᱫᱚᱨᱠᱟᱨ ᱮᱱᱛᱮᱫ, ᱟᱨ ᱦᱩᱲᱩ ᱤᱨ ᱦᱚᱸ ᱱᱟᱦᱟᱜ ᱵᱟᱹᱧ ᱜᱚᱲᱚ ᱫᱟᱲᱮᱭᱟᱠᱚ ᱠᱟᱱᱟ, ᱤᱧᱟᱹᱜ ᱦᱚᱲᱢᱚ ᱦᱚᱸ ᱴᱷᱤᱠ ᱵᱟᱝ ᱛᱮ ᱱᱟᱦᱟᱜ ᱤᱧ ᱦᱚᱸ ᱵᱟᱹᱧ ᱥᱮᱱ ᱟᱠᱟᱱᱟ ᱵᱟᱹᱫᱽ ᱠᱚᱦᱚᱸ ᱱᱟᱦᱟᱜ᱾ ᱟᱨ ᱦᱚᱲᱢᱚ ᱴᱷᱤᱠ ᱵᱟᱝ ᱛᱮ ᱱᱟᱦᱟᱜ ᱤᱧ ᱚᱠᱟ ᱠᱚᱛᱮ ᱵᱚᱞ ᱮᱱᱮᱡ ᱦᱚᱸ ᱵᱟᱹᱧ ᱥᱮᱱ ᱟᱠᱟᱱᱟ, ᱟᱨ ᱵᱷᱤᱰᱤᱭᱳ ᱠᱚ ᱱᱟᱦᱟᱜ ᱵᱟᱹᱧ ᱵᱮᱱᱟᱣ ᱟᱠᱟᱫᱼᱟ᱾ ᱟᱨ ᱛᱮᱦᱮᱧ ᱩᱛᱟᱹᱨ ᱜᱮ ᱱᱟᱦᱟᱜ ᱤᱧ ᱵᱮᱱᱟᱣᱮᱫᱼᱟ ᱵᱷᱤᱰᱤᱭᱳ ᱠᱚᱦᱚᱸ᱾ ᱟᱨ ᱴᱷᱤᱠ ᱜᱮᱭᱟ, ᱤᱧ ᱦᱚᱸ ᱮᱱᱟᱝ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱚᱲᱟᱜ ᱨᱮᱫᱚ ᱱᱟᱥᱮᱱᱟᱜ ᱤᱧ ᱡᱟᱹᱯᱤᱫ ᱧᱚᱜ ᱞᱮᱫᱟ, ᱟᱹᱰᱤ ᱥᱚᱠᱛᱚ ᱞᱟᱸᱜᱟᱧ ᱵᱩᱡᱷᱟᱹᱣ ᱠᱮᱫᱼᱟ ᱪᱮ᱾ ᱟᱨ ᱦᱚᱲᱢᱚ ᱠᱚᱦᱚᱸ ᱱᱟᱦᱟᱜ ᱠᱷᱩᱜ ᱢᱟᱸᱫᱟ ᱛᱮ ᱱᱟᱦᱟᱜ ᱵᱮᱥ ᱵᱟᱹᱧ ᱵᱩᱡᱷᱟᱹᱣᱮᱫᱼᱟ, ᱟᱨᱦᱚᱸ ᱮᱱᱟᱝ ᱦᱟᱨᱰ ᱫᱷᱟᱨᱟᱧ ᱯᱨᱮᱠᱴᱤᱥ ᱠᱮᱫᱼᱟ, ᱮᱱᱠᱷᱟᱱ ᱦᱟᱸᱜ ᱚᱱᱟ ᱦᱤᱥᱟᱹᱵ ᱛᱮ ᱱᱟᱦᱟᱜ ᱡᱟᱹᱯᱤᱫ ᱞᱟᱜᱼᱟ ᱥᱤᱧ ᱢᱟᱨᱥᱟᱞ ᱱᱟᱦᱟᱜ ᱠᱤᱪᱷᱤ ᱢᱤᱫ ᱰᱚᱸᱰᱮᱠ ᱜᱟᱱ᱾ ᱟᱨ ᱱᱤᱛᱚᱜ ᱫᱚ ᱟᱨ ᱟᱞᱮᱭᱟᱜ ᱠᱷᱟᱹᱨᱟᱹᱭ ᱥᱮᱫ ᱨᱮᱜᱮ ᱱᱟᱦᱟᱜ ᱢᱮᱱᱟᱜᱼᱟ, ᱦᱩᱲᱩ ᱠᱚᱦᱚᱸ ᱵᱟᱞᱮ ᱟᱹᱜᱩ ᱴᱷᱤᱠ ᱟᱠᱟᱫᱼᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾